ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱮᱫ, ᱱᱚᱣᱟ ᱵᱷᱤᱰᱤᱭᱳ ᱦᱩᱭᱩᱜ ᱠᱟᱱᱟ ᱟᱯᱮ ᱪᱮᱫ ᱞᱮᱠᱟᱨᱮ ᱟᱨᱱᱤᱝ ᱟᱯᱮ ᱛᱚ ᱚᱲᱟᱜ ᱨᱮ ᱫᱩᱲᱩᱵ ᱠᱟᱛᱮ, ᱚᱱᱟ ᱤᱫᱤ ᱠᱟᱛᱮ ᱱᱚᱣᱟ ᱵᱷᱤᱰᱤᱭᱳ ᱤᱧᱤᱧ ᱵᱮᱱᱟᱣ ᱟᱠᱟᱫᱼᱟ᱾ ᱟᱯᱮ ᱧᱮᱞ ᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ᱾ ᱟᱯᱮ ᱪᱮᱫ ᱞᱮᱠᱟ ᱯᱮ ᱵᱩᱡᱷᱟᱹᱣᱟ ᱱᱚᱣᱟ ᱵᱷᱤᱰᱤᱭᱳ, ᱠᱚᱢᱮᱱᱴ ᱵᱚᱠᱥ ᱨᱮ ᱞᱟᱹᱭ ᱯᱮ᱾ ᱟᱨ ᱟᱯᱮ ᱱᱚᱣᱟ ᱤᱭᱩᱡᱽ ᱯᱮ ᱟᱨ ᱟᱯᱮ ᱟᱨᱱᱤᱝ ᱯᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ, ᱪᱮᱫ ᱞᱮᱠᱟ ᱟᱯᱮ ᱟᱨᱱᱤᱝ ᱟᱯᱮᱧ ᱞᱟᱹᱭ ᱟᱠᱟᱫ ᱯᱮᱭᱟ ᱰᱤᱴᱮᱞ᱾ ᱛᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱯᱞᱮ ᱥᱴᱳᱨ ᱨᱮᱯᱮ ᱥᱮᱱᱚᱜᱼᱟ᱾ ᱯᱞᱮ ᱥᱴᱳᱨ ᱨᱮ ᱱᱚᱰᱮ ᱟᱯᱮ ᱥᱟᱨᱪ ᱟᱯᱮ ᱤᱱᱰᱤᱭᱟ ᱯᱮ ᱨᱮᱯᱷᱟᱨ ᱮᱱᱰ ᱟᱨᱱᱤᱝ, ᱚᱱᱟ ᱯᱮ ᱥᱟᱨᱪᱟ᱾ ᱛᱚ ᱪᱮᱛᱟᱱ ᱨᱮ ᱡᱟᱦᱟᱸ ᱦᱮᱡ ᱟᱠᱟᱱᱟ ᱤᱱᱰᱤᱭᱟ ᱯᱮ ᱨᱮᱯᱷᱟᱨ ᱮᱱᱰ ᱟᱨᱱᱤᱝ, ᱛᱚ ᱚᱱᱟ ᱨᱮᱯᱮ ᱠᱞᱤᱠᱟ᱾ ᱚᱱᱟ ᱨᱮ ᱠᱞᱤᱠ ᱠᱟᱛᱮ ᱛᱚ ᱱᱚᱰᱮ ᱧᱮᱞ ᱢᱮ ᱨᱮᱴᱤᱝ 3 ᱯᱞᱟᱥ, 5K plus download ᱟᱠᱟᱫ ᱠᱚ, 10 MB ᱠᱟᱱᱟ᱾ ᱛᱚ ᱟᱹᱰᱤ ᱵᱮᱥ ᱨᱮᱴᱤᱝ ᱢᱮᱱᱟᱜᱼᱟ᱾ ᱛᱚ ᱱᱚᱣᱟ ᱪᱮᱫ ᱞᱮᱠᱟᱨᱮ ᱟᱯᱮ ᱯᱮ ᱟᱨᱱᱤᱝᱟ ᱞᱟᱹᱭ ᱟᱯᱮᱭᱟ᱾ ᱛᱚ ᱱᱚᱰᱮ ᱟᱵᱟᱣᱩᱴ this app ᱚᱞ ᱟᱠᱟᱱᱟ, ᱚᱸᱰᱮ ᱧᱮᱞ ᱢᱮ, now you can earning by installing India app is referring friend and daily. ᱛᱚ ᱟᱯᱮ ᱯᱷᱨᱮᱱᱰ ᱯᱮ ᱨᱮᱯᱷᱟᱨ ᱟᱠᱚ ᱟᱨ ᱯᱮ ᱟᱨᱱᱤᱝᱟ᱾ ᱛᱚ ᱪᱮᱫ ᱞᱮᱠᱟ ᱵᱚ ᱤᱭᱩᱡᱟ ᱱᱚᱣᱟ ᱮᱯ? ᱫᱮᱞᱟ ᱤᱱᱥᱴᱚᱞ ᱢᱟ᱾ ᱤᱱᱥᱴᱚᱞ ᱨᱤᱧ ᱠᱞᱤᱠᱟ᱾ ᱟᱯᱮ ᱦᱚᱸ ᱡᱩᱫᱤ ᱱᱚᱣᱟ ᱤᱭᱩᱡᱽ ᱥᱟᱱᱟ ᱯᱮᱭᱟ ᱟᱨ ᱟᱨᱱᱤᱝ ᱥᱟᱱᱟ ᱯᱮᱭᱟ, ᱛᱚ ᱱᱚᱣᱟ ᱟᱯᱮ ᱤᱱᱥᱴᱚᱞ ᱯᱮ᱾ ᱵᱟᱝᱠᱷᱟᱱ ᱤᱧ ᱡᱟᱦᱟᱸ ᱰᱤᱥᱠᱨᱤᱯᱥᱚᱱ ᱨᱮ ᱞᱤᱝᱠ ᱤᱧ ᱮᱢ ᱠᱟᱜ, ᱚᱸᱰᱮ ᱟᱯᱮ ᱠᱞᱤᱠ ᱠᱟᱛᱮ ᱤᱱᱥᱴᱚᱞ ᱯᱮ᱾ ᱛᱚ ᱱᱚᱣᱟ ᱫᱚ ᱨᱮᱯᱷᱟᱨ ᱦᱩᱭᱩᱜ ᱠᱟᱱᱟ, ᱚᱱᱟ ᱨᱮᱯᱷᱟᱨ ᱞᱤᱝᱠ ᱜᱮ ᱤᱧ ᱰᱤᱥᱠᱨᱤᱯᱥᱚᱱ ᱨᱤᱧ ᱮᱢ ᱠᱟᱜ, ᱚᱸᱰᱮ ᱟᱯᱮ ᱠᱞᱤᱠ ᱠᱟᱛᱮ ᱟᱯᱮ ᱤᱱᱥᱴᱚᱞ ᱯᱮ᱾ ᱤᱱᱥᱴᱚᱞ ᱠᱟᱛᱮ ᱟᱯᱮ ᱦᱚᱸ ᱚᱱᱠᱟᱜᱮ ᱯᱷᱨᱮᱱᱰ ᱠᱚ ᱨᱮᱯᱷᱟᱨ ᱟᱠᱚ ᱯᱮ ᱟᱨ ᱟᱯᱮ ᱟᱨᱱᱤᱝ ᱯᱮ᱾ ᱛᱚ ᱫᱮᱞᱟ ᱵᱚ, ᱤᱱᱥᱴᱚᱞ ᱦᱩᱭᱩᱜ ᱠᱟᱱᱟ᱾ ᱛᱚ ᱤᱱᱟᱹ ᱯᱚᱨᱮᱧ ᱧᱮᱞ ᱦᱚᱪᱚ ᱵᱚᱱᱟ ᱪᱮᱫ ᱞᱮᱠᱟ ᱱᱚᱣᱟ ᱟᱯᱮ ᱤᱭᱩᱡᱚᱜᱼᱟ᱾ ᱛᱚ ᱤᱱᱰᱤᱭᱟ ᱯᱮ ᱮᱯ ᱠᱟᱱᱟ᱾ ᱛᱚ ᱱᱚᱰᱮ ᱟᱯᱮ ᱯᱩᱭᱞᱩ ᱪᱮᱫ ᱦᱩᱭᱩᱜᱼᱟ, ᱵᱷᱮᱨᱤᱯᱷᱟᱭ ᱦᱩᱭᱩᱜᱼᱟ, ᱵᱷᱮᱨᱤᱯᱷᱟᱭ your number. ᱛᱚ ᱟᱯᱮ ᱱᱚᱰᱮ ᱧᱩᱛᱩᱢ ᱯᱮ ᱚᱞᱟ, ᱮᱸᱰᱮ ᱠᱷᱚᱱ ᱛᱮ ᱡᱤᱢᱮᱞ ᱟᱭᱰᱤ ᱯᱮ ᱮᱢᱟ᱾ ᱮᱸᱰᱮ ᱠᱷᱚᱱ ᱛᱮ ᱨᱮᱯᱷᱟᱨ ᱠᱳᱰ ᱯᱮ ᱮᱢᱟ᱾ ᱛᱚ ᱚᱯᱥᱚᱱᱟᱞ ᱢᱮᱱᱟᱜᱼᱟ ᱨᱮᱯᱷᱟᱨ ᱠᱳᱰ᱾ ᱛᱚ ᱚᱱᱟ ᱨᱮᱯᱷᱟᱨ ᱠᱳᱰ ᱟᱯᱮ ᱤᱧ ᱡᱟᱦᱟᱸ ᱰᱤᱥᱠᱨᱤᱯᱥᱚᱱ ᱨᱮᱧ ᱮᱢ ᱠᱟᱜᱼᱟ, ᱚᱱᱟ ᱨᱮᱯᱷᱟᱨ ᱠᱳᱰ ᱟᱯᱮ ᱱᱚᱰᱮ ᱯᱮ ᱮᱢᱟ᱾ ᱮᱸᱰᱮ ᱠᱷᱚᱱ ᱛᱮ ᱞᱟᱛᱟᱨ ᱨᱮᱫᱚ ᱯᱷᱳᱱ ᱱᱚᱢᱵᱚᱨ ᱯᱮ ᱮᱢᱟ, ᱡᱟᱦᱟᱸ ᱯᱮᱴᱤᱮᱢ ᱥᱟᱞᱟᱜ ᱞᱤᱝᱠ ᱢᱮᱱᱟᱜᱼᱟ ᱚᱱᱟ ᱯᱷᱳᱱ ᱱᱚᱢᱵᱚᱨ ᱜᱮ᱾ ᱮᱸᱰᱮ ᱠᱷᱚᱱ ᱛᱮ ᱯᱨᱚᱥᱤᱰ ᱨᱮᱯᱮ ᱠᱞᱤᱠᱟ, ᱠᱚᱱᱯᱷᱟᱨᱢ ᱨᱮᱯᱮ ᱠᱞᱤᱠᱟ᱾ ᱛᱚ ᱧᱮᱞ ᱢᱮ, ᱱᱚᱰᱮ ᱡᱤᱨᱳ ᱵᱟᱞᱟᱱᱥ ᱮ ᱫᱮᱠᱷᱟᱣᱮᱜᱼᱟ, ᱤᱱᱰᱤᱭᱟ ᱯᱮ ᱮᱯ ᱠᱟᱱᱟ᱾ ᱛᱚ ᱱᱚᱣᱟ ᱪᱮᱫ ᱪᱮᱠᱟ ᱦᱩᱭᱩᱜᱼᱟ? ᱱᱚᱣᱟ ᱡᱩᱫᱤ ᱱᱚᱣᱟ ᱡᱤᱱᱤᱥ ᱟᱯᱮ ᱯᱮ ᱤᱱᱥᱴᱚᱞᱟ, ᱮᱱᱠᱷᱟᱱ ᱫᱚ ᱟᱯᱮ ᱱᱤᱱᱟᱹᱜ ᱠᱚᱭᱮᱱ ᱯᱮ ᱧᱟᱢᱟ᱾ ᱛᱚ ᱱᱚᱣᱟ ᱡᱚᱭᱮᱱ ᱤᱭᱚᱨ ᱴᱮᱞᱤᱜᱨᱟᱢ ᱪᱮᱱᱮᱞ ᱳᱯᱚᱱ ᱨᱮ ᱠᱞᱤᱠᱟ᱾ ᱳᱯᱚᱱ ᱨᱮ ᱠᱞᱤᱠ ᱠᱮᱫ ᱠᱷᱟᱱ ᱜᱮ ᱱᱚᱰᱮ 10 ᱠᱚᱭᱮᱱ ᱦᱤᱡᱩᱜᱼᱟ᱾ ᱛᱚ ᱟᱹᱞᱤᱧ ᱴᱮᱞᱤᱜᱨᱟᱢ ᱵᱟᱹᱞᱤᱧ ᱤᱭᱩᱡᱮᱜᱼᱟ, ᱚᱱᱟ ᱤᱠᱟᱹᱛᱮ ᱱᱚᱰᱮ ᱵᱟᱭ ᱳᱯᱮᱱᱚᱜ ᱠᱟᱱᱟ᱾ ᱛᱚ ᱴᱷᱤᱠ ᱜᱮᱭᱟ, ᱚᱱᱟ ᱧᱮᱞ ᱢᱟ᱾ ᱛᱚ ᱧᱮᱞ ᱢᱟ, ᱱᱚᱰᱮ ᱱᱚᱣᱟ ᱦᱩᱭᱩᱜ ᱠᱟᱱᱟ ᱱᱚᱣᱟ ᱯᱷᱟᱥᱴ᱾ ᱛᱚ ᱧᱮᱞ ᱢᱟ, ᱨᱤᱣᱟᱨᱰ ᱥᱟᱠᱥᱮᱥᱯᱷᱩᱞ ᱚᱞ ᱞᱟᱜᱼᱟᱭ᱾ ᱛᱚ ᱯᱷᱟᱥᱴ ᱯᱞᱮ ᱥᱮᱭᱟᱨᱤᱝ ᱮᱯ, ᱛᱚ ᱱᱚᱣᱟ ᱤᱱᱥᱴᱚᱞ ᱠᱷᱟᱱ ᱫᱚ ᱟᱯᱮ ᱪᱮᱫ ᱯᱮ ᱧᱟᱢᱟ? 500 ᱠᱚᱭᱮᱱ ᱯᱮ ᱧᱟᱢᱟ᱾ ᱛᱚ ᱧᱮᱞ ᱢᱟ, ᱱᱚᱣᱟ ᱤᱱᱥᱴᱚᱞᱟ, ᱱᱚᱣᱟ ᱦᱚᱸ ᱟᱹᱰᱤ ᱱᱟᱯᱟᱭ ᱨᱮᱴᱤᱝ ᱢᱮᱱᱟᱜᱼᱟ᱾ ᱛᱚ ᱦᱩᱭᱱᱟ, ᱤᱱᱟᱹ ᱛᱟᱭᱚᱢ ᱯᱮᱭᱟᱨ ᱰᱚᱴ ᱨᱮ ᱠᱞᱤᱠ ᱢᱮ, ᱮᱸᱰᱮᱠᱷᱟᱱ ᱛᱚ ᱣᱟᱞᱮᱴ ᱨᱮ ᱠᱞᱤᱠ ᱢᱮ᱾ ᱛᱚ ᱧᱮᱞ ᱢᱟ, ᱦᱮᱡ ᱮᱱᱟ ᱣᱟᱞᱮᱴ ᱨᱮ᱾ ᱱᱚᱣᱟ ᱣᱟᱞᱮᱴ ᱠᱷᱚᱱᱟᱜ ᱠᱚᱱᱵᱷᱟᱨᱴᱟ ᱛᱚ ᱦᱮᱡ ᱮᱱᱟ᱾ ᱛᱚ ᱱᱚᱰᱮ ᱧᱮᱞ ᱢᱟ, ᱱᱚᱣᱟ ᱤᱱᱥᱴᱚᱞᱟ, ᱚᱞᱨᱮᱰᱤ ᱱᱚᱣᱟ ᱫᱚ ᱤᱱᱥᱴᱚᱞ ᱢᱮᱱᱟᱜᱼᱟ, ᱤᱱᱥᱴᱟᱜᱨᱟᱢ ᱠᱟᱱᱟ᱾ ᱛᱚ ᱤᱱᱥᱴᱚᱞ ᱮᱱᱰ ᱟᱨᱱᱤᱝ ᱚᱞ ᱟᱠᱟᱱᱟ, ᱚᱸᱰᱮ ᱠᱞᱤᱠ ᱢᱟ᱾ ᱮᱸᱰᱮ ᱠᱷᱚᱱ ᱛᱮ ᱟᱯᱮ ᱠᱨᱳᱢ ᱨᱮᱯᱮ ᱥᱮᱱ ᱫᱟᱲᱮᱭᱟᱜᱼᱟ, ᱯᱞᱮ ᱥᱴᱳᱨ ᱨᱮᱯᱮ ᱥᱮᱱ ᱫᱟᱲᱮᱭᱟᱜᱼᱟ᱾ ᱤᱧ ᱰᱟᱭᱨᱮᱠᱴ ᱯᱞᱮ ᱥᱴᱳᱨ ᱨᱮᱜᱤᱧ ᱥᱮᱱᱚᱜᱼᱟ᱾ ᱮᱸᱰᱮ ᱠᱷᱚᱱ ᱛᱮ ᱤᱱᱥᱴᱚᱞᱟ᱾ ᱛᱚ ᱛᱚ ᱧᱮᱞ ᱢᱟ, ᱤᱧ ᱨᱤᱣᱟᱨᱰ ᱤᱧ ᱧᱟᱢ ᱟᱠᱟᱫᱼᱟ᱾ ᱮᱸᱰᱮ ᱠᱷᱚᱱ ᱛᱮ ᱱᱚᱣᱟ ᱯᱮᱭᱟ ᱴᱤᱠ ᱤᱭᱟᱹ ᱜᱟᱨ ᱨᱮ ᱠᱞᱤᱠᱟ, ᱮᱸᱰᱮ ᱠᱷᱚᱱ ᱛᱮ ᱣᱟᱞᱮᱴ ᱨᱮ ᱦᱤᱡᱩᱜ ᱢᱟ᱾ ᱛᱚ ᱧᱮᱞ ᱢᱟ, 460 ᱠᱚᱭᱮᱱ ᱤᱧ ᱧᱟᱢ ᱟᱠᱟᱫᱼᱟ᱾ ᱛᱚ ᱱᱚᱣᱟ ᱠᱚᱱᱵᱷᱟᱨᱴ ᱟᱵᱚ, ᱛᱚ ᱠᱚᱱᱵᱷᱟᱨᱴ ᱚᱞ ᱟᱠᱟᱱᱟ, ᱚᱸᱰᱮ ᱠᱞᱤᱠ ᱠᱮᱫ ᱠᱷᱟᱱ ᱜᱮ ᱦᱟᱸᱰᱮ ᱦᱤᱡᱩᱜᱼᱟ᱾ ᱛᱚ ᱧᱮᱞ ᱢᱟ, 14 ᱴᱟᱠᱟ 70 ᱯᱩᱭᱥᱟᱹ ᱦᱩᱭᱮᱱᱟ᱾ ᱛᱚ ᱮᱸᱰᱮ ᱠᱷᱟᱱ ᱫᱚ ᱟᱨ ᱛᱤᱱᱟᱹᱜ ᱟᱨᱱᱤᱝ ᱦᱩᱭᱮᱱᱟ? 234 ᱴᱟᱠᱟ᱾ 234 ᱴᱟᱠᱟ ᱡᱩᱫᱤ ᱟᱨᱜᱮᱧ ᱟᱨᱱᱤᱝᱟ, ᱛᱚ ᱤᱧ ᱯᱮᱴᱤᱮᱢ ᱨᱮ ᱱᱚᱣᱟ ᱨᱤᱰᱤᱢ ᱫᱟᱲᱮᱭᱟᱜ ᱟᱹᱧ᱾ ᱛᱚ ᱱᱚᱣᱟ ᱨᱮ ᱡᱩᱫᱤ ᱱᱤᱛᱚᱝ ᱟᱵᱚ ᱱᱚᱰᱮ ᱨᱤᱰᱤᱢ ᱞᱟᱹᱜᱤᱫ ᱛᱮ ᱪᱮᱫ ᱦᱚᱸ ᱚᱱᱠᱟ ᱚᱯᱥᱚᱱ ᱵᱟᱭ ᱦᱤᱡᱩᱜᱼᱟ, ᱡᱩᱫᱤ ᱟᱨ 234 ᱴᱟᱠᱟ ᱵᱟᱹᱧ ᱟᱨᱱᱤᱝ ᱟᱠᱟᱫᱼᱟ᱾ ᱛᱚ ᱥᱯᱤᱱ ᱞᱟᱛᱟᱨ ᱨᱮ ᱚᱞ ᱟᱠᱟᱱᱟ ᱥᱯᱤᱱ, ᱧᱮᱞ ᱢᱟ ᱥᱯᱤᱱ, ᱥᱯᱤᱱ ᱨᱮ ᱠᱞᱤᱠ ᱠᱮᱜᱼᱟ, ᱛᱚ ᱮᱰ ᱦᱤᱡᱩᱜᱼᱟ᱾ ᱛᱚ ᱥᱯᱤᱱ ᱧᱮᱞ ᱢᱟ, ᱥᱯᱤᱱ ᱦᱮᱡ ᱮᱱᱟ, ᱥᱯᱤᱱ ᱮᱱᱰ ᱟᱨᱱᱤᱝ᱾ ᱛᱚ ᱱᱚᱰᱮ ᱟᱵᱚ ᱥᱯᱤᱱ ᱟᱵᱚ, ᱛᱤᱱᱟᱹᱜ ᱠᱚᱭᱮᱱ ᱵᱚᱱ ᱧᱟᱢᱟ, ᱯᱞᱮ ᱨᱮ ᱠᱞᱤᱠ ᱢᱟ᱾ 10 ᱠᱚᱭᱮᱱ ᱦᱮᱡ ᱮᱱᱟ, ᱠᱞᱮᱢ your reward, ᱚᱸᱰᱮ ᱠᱞᱤᱠ ᱢᱮ᱾ ᱛᱚ ᱨᱤᱣᱟᱨᱰ ᱥᱟᱠᱥᱮᱥᱯᱷᱩᱞ ᱦᱩᱭᱮᱱᱟ᱾ ᱮᱸᱰᱮ ᱠᱷᱚᱱ ᱛᱮ ᱱᱚᱣᱟ ᱟᱨ ᱪᱤᱠᱟᱹᱭᱮᱱᱟ, ᱟᱱᱞᱚᱠ ᱮᱱᱟ᱾ ᱮᱵᱷᱨᱤ 12 ᱜᱷᱚᱱᱴᱟ ᱯᱚᱨᱮ ᱟᱯᱮ ᱥᱯᱤᱱ ᱫᱟᱲᱮᱭᱟᱜᱼᱟ ᱯᱮ᱾ ᱮᱸᱰᱮ ᱠᱷᱚᱱ ᱛᱮ ᱨᱮᱯᱷᱟᱨ ᱟᱨᱱᱤᱝ ᱡᱟᱦᱟᱸ ᱡᱮ ᱵᱟᱹᱧ ᱞᱟᱹᱭ ᱟᱯᱮ ᱠᱟᱱ ᱛᱟᱦᱮᱸᱫ, ᱨᱮᱯᱷᱟᱨ ᱟᱨᱱᱤᱝ ᱧᱮᱞ ᱢᱮ᱾ ᱛᱚ ᱨᱮᱯᱷᱟᱨ ᱟᱨᱱᱤᱝ ᱟᱯᱮ ᱱᱚᱰᱮ ᱯᱷᱨᱮᱱᱰ ᱠᱚᱯᱮ ᱨᱮᱯᱷᱟᱨ ᱫᱟᱲᱮᱭᱟᱠᱚᱣᱟ᱾ ᱛᱚ ᱱᱚᱣᱟ ᱦᱩᱭᱩᱜ ᱠᱟᱱᱟ ᱤᱧᱟᱹᱜ ᱨᱮᱯᱷᱟᱨ ᱠᱳᱰ᱾ ᱛᱚ ᱱᱚᱣᱟ ᱨᱮᱯᱷᱟᱨ ᱠᱳᱰ ᱡᱩᱫᱤ ᱡᱟᱦᱟᱸᱭ ᱜᱮᱠᱚ ᱟᱯᱮ ᱯᱮ ᱤᱭᱩᱡᱟ, ᱛᱚ 10 ᱴᱟᱠᱟ ᱤᱧ ᱧᱟᱢᱟ᱾ ᱡᱩᱫᱤ ᱥᱟᱭᱤᱱ ᱟᱯ, ᱟᱯᱮ ᱯᱮ ᱥᱟᱭᱤᱱ ᱟᱯᱚᱜᱼᱟ, ᱤᱧᱟᱹᱜ ᱨᱮᱯᱷᱟᱨ ᱠᱳᱰ ᱛᱮ ᱡᱩᱫᱤ ᱟᱯᱮ ᱯᱮ ᱥᱟᱭᱤᱱ ᱟᱯᱚᱜᱼᱟ, ᱟᱯᱮ 20 ᱴᱟᱠᱟ ᱯᱮ ᱧᱟᱢᱟ, ᱤᱧ ᱫᱚ 10 ᱴᱟᱠᱟᱧ ᱧᱟᱢᱟ᱾ ᱛᱚ ᱯᱷᱨᱮᱱᱰ, ᱱᱚᱣᱟ ᱨᱮᱯᱷᱟᱨ ᱤᱧ ᱰᱤᱥᱠᱨᱤᱯᱥᱚᱱ ᱨᱮ ᱮᱢ ᱠᱟᱜ ᱠᱟᱹᱱᱟᱹᱧ, ᱚᱱᱟ ᱰᱤᱥᱠᱨᱤᱯᱥᱚᱱ ᱠᱷᱚᱱᱟᱜ ᱟᱯᱮ ᱨᱮᱯᱷᱟᱨ ᱠᱳᱰ ᱯᱮ ᱧᱟᱢ ᱠᱮᱭᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱢᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱛᱮ ᱱᱳᱴᱤᱯᱷᱤᱠᱮᱥᱚᱱ ᱚᱱ ᱠᱟᱜ ᱢᱮ᱾ ᱱᱚᱝᱠᱟ ᱜᱮ ᱱᱟᱯᱟᱭ ᱱᱟᱯᱟᱭ ᱵᱮᱥ ᱵᱮᱥ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨᱟ᱾ ᱢᱟ ᱛᱚᱵᱮ, ᱡᱚᱦᱟᱨ ᱜᱮ᱾